ᱵᱤᱜᱚᱛᱚ ᱠᱚᱭᱮᱠ ᱫᱤᱱ ᱞᱟᱦᱟᱨᱮ ᱢᱤᱫᱴᱮᱡ ᱜᱷᱚᱴᱚᱱᱟ ᱯᱮ ᱟᱸᱡᱚᱢ ᱞᱮᱫᱟ, ᱠᱩᱥᱢᱩᱱᱰᱤ ᱵᱞᱚᱠ ᱨᱮᱱᱟᱝ ᱵᱟᱨᱚᱜᱷᱩᱨᱤᱭᱟ ᱟᱛᱳ ᱨᱮ, ᱡᱮ ᱢᱤᱫᱴᱮᱡ ᱱᱟᱵᱟᱞᱤᱜ ᱠᱩᱲᱤ ᱜᱤᱫᱽᱨᱟᱹ, ᱚᱱᱟ ᱟᱛᱳ ᱨᱮᱱ ᱜᱮ ᱯᱨᱟᱭ 6-7 ᱡᱚᱱ ᱠᱚᱲᱟ ᱢᱤᱞᱮ ᱱᱟᱦᱟᱪᱟᱨ ᱚᱨᱛᱷᱟᱛ ᱫᱷᱚᱨᱥᱚᱱ ᱞᱮᱫᱮᱭᱟ ᱠᱚ᱾ ᱵᱚᱨᱛᱚᱢᱟᱱ ᱨᱮ ᱯᱨᱚᱛᱮᱠᱴᱤ ᱚᱯᱚᱨᱟᱫᱷᱤ ᱡᱮᱞᱠᱷᱟᱱᱟ ᱨᱮ ᱢᱮᱱᱟᱜ ᱠᱚᱣᱟ, ᱠᱤᱱᱛᱩ ᱥᱚᱢᱚᱥᱥᱟ ᱦᱩᱭ ᱠᱟᱱᱟ ᱱᱤᱭᱟᱹ ᱜᱮ, ᱱᱤᱨᱡᱟᱛᱤᱛᱟ ᱚᱲᱟᱜ ᱨᱮᱱ ᱯᱚᱨᱤᱵᱟᱨ ᱯᱨᱚᱪᱚᱱᱰᱚ ᱵᱷᱟᱵᱮ ᱠᱚ ᱚᱛᱛᱟᱪᱟᱨᱮᱫ ᱠᱚᱣᱟ, ᱵᱚᱞᱛᱮ ᱠᱮᱥ ᱠᱚ ᱛᱩᱞᱟᱹᱣ ᱦᱚᱪᱚᱭᱮᱫ ᱠᱚᱣᱟ᱾ ᱡᱩᱫᱤ ᱠᱮᱥ ᱵᱟᱠᱚ ᱛᱩᱞᱟᱹᱣᱟ, ᱚᱲᱟᱜ ᱠᱚ ᱨᱟᱯᱟᱜ ᱫᱟᱲᱮᱭᱟᱛᱟᱠᱚᱣᱟ ᱮᱵᱚᱝ ᱩᱱᱤ ᱠᱩᱲᱤ ᱜᱤᱫᱽᱨᱟᱹ ᱜᱚᱡ ᱦᱚᱸᱠᱚ ᱜᱚᱡ ᱫᱟᱲᱮᱭᱟᱜᱼᱟ, ᱱᱤᱝᱠᱟ ᱢᱤᱫᱴᱮᱱ ᱫᱷᱚᱢᱠᱤ ᱠᱚ ᱮᱢᱚᱜ ᱠᱟᱱᱟ᱾ ᱵᱚᱨᱛᱚᱢᱟᱱ ᱨᱮ ᱱᱩᱠᱩ ᱱᱤᱨᱡᱟᱛᱤᱛᱟ ᱚᱲᱟᱜ ᱨᱮᱱ ᱯᱷᱮᱢᱮᱞᱤ ᱯᱩᱨᱟᱹᱯᱩᱨᱤ ᱟᱹᱰᱤ ᱵᱚᱛᱚᱨ ᱨᱮ ᱢᱮᱱᱟᱜ ᱠᱚᱣᱟ ᱮᱵᱚᱝ ᱱᱩᱠᱩ ᱠᱚ ᱵᱟᱨ ᱵᱟᱨ ᱠᱚ ᱟᱵᱮᱫᱚᱱ ᱫᱟ ᱡᱮ ᱱᱩᱠᱩ ᱡᱟᱛᱮ ᱜᱚᱴᱟ ᱟᱹᱫᱤᱵᱟᱹᱥᱤ ᱥᱚᱢᱟᱡᱽ ᱱᱩᱠᱩ ᱠᱚ ᱜᱚᱲᱚ ᱠᱚ ᱮᱵᱚᱝ ᱦᱤᱡᱩᱜ ᱠᱟᱱ ᱫᱤᱱ ᱨᱮ ᱡᱟᱛᱮ ᱱᱩᱠᱩ ᱦᱚᱭᱮ ᱯᱩᱨᱟᱹ ᱟᱹᱫᱤᱵᱟᱹᱥᱤ ᱥᱚᱢᱟᱡᱽ ᱵᱨᱤᱦᱚᱛᱛᱚᱢ ᱟᱱᱫᱳᱞᱚᱱ ᱨᱮ ᱡᱟᱛᱮ ᱠᱚ ᱯᱷᱮᱰᱚᱜᱚᱜ᱾ ᱴᱟᱠᱟ ᱫᱤᱭᱮ ᱦᱚᱸ ᱠᱤᱨᱤᱧ ᱠᱚ ᱪᱮᱥᱴᱟᱭᱮᱫ ᱠᱟᱱ ᱞᱮᱭᱟ, ᱫᱤᱭᱮ ᱟᱞᱮᱭᱟᱜ ᱠᱮᱥ ᱫᱷᱟᱢᱟ ᱪᱟᱯᱟ ᱠᱚ ᱪᱮᱥᱴᱟᱭᱮᱫᱟ᱾ ᱟᱹᱰᱤ ᱟᱹᱰᱤ ᱨᱚᱠᱚᱢ ᱛᱮ ᱟᱞᱮ ᱟᱹᱰᱤ ᱵᱚᱛᱚᱨ ᱵᱚᱛᱚᱨ ᱜᱮ ᱦᱮᱱᱟᱜ ᱞᱮᱭᱟ᱾ ᱠᱚᱠᱷᱚᱱᱳ ᱟᱞᱮ ᱜᱚᱡ ᱠᱚᱠᱚ ᱢᱮᱱᱮᱫ ᱞᱮᱭᱟ, ᱠᱚᱠᱷᱚᱱᱳ ᱟᱞᱮ ᱚᱲᱟᱜ ᱡᱩᱸᱰᱤ ᱠᱚ ᱢᱮᱛᱟᱞᱮ ᱠᱟᱱᱟ, ᱟᱨ ᱠᱚᱠᱷᱚᱱᱳ ᱠᱚ ᱢᱮᱱᱫᱟ ᱡᱟᱦᱟᱸᱭ ᱜᱤᱫᱽᱨᱟᱹ ᱥᱟᱶ ᱟᱞᱮ ᱱᱟᱦᱟᱪᱟᱨ ᱦᱩᱭ ᱟᱠᱟᱱ, ᱩᱱᱤ ᱜᱤᱫᱽᱨᱟᱹ ᱠᱚᱠᱷᱚᱱᱳ ᱠᱚ ᱢᱮᱱᱫᱟ ᱡᱮ ᱠᱤᱰᱱᱟᱯ ᱮᱭᱟᱞᱮ, ᱩᱱᱤ ᱟᱨᱞᱮ ᱜᱚᱡᱮᱭᱟ, ᱚᱱᱟ ᱠᱚᱠᱚ ᱞᱟᱹᱭᱫᱟ᱾ ᱟᱹᱰᱤ ᱵᱚᱛᱚᱨ ᱵᱚᱛᱚᱨ ᱜᱮ ᱦᱮᱱᱟᱜ ᱟᱠᱟᱫ ᱞᱮᱭᱟ ᱱᱤᱛᱚᱜ ᱫᱚ, ᱟᱹᱰᱤ ᱵᱷᱟᱹᱜᱤ ᱫᱚ ᱟᱨ ᱵᱟᱹᱱᱩᱜ ᱞᱮᱭᱟ ᱟᱞᱮ ᱫᱚ᱾ ᱱᱤᱭᱟᱹ ᱜᱷᱚᱴᱚᱱᱟ ᱨᱮ ᱡᱟᱦᱟᱸᱭ ᱯᱩᱞᱤᱥᱟᱜ ᱦᱚᱸ ᱤᱱᱵᱷᱚᱞᱵᱷ ᱢᱮᱱᱟᱜ ᱥᱮ ᱪᱮᱫ ᱟᱯᱮ ᱵᱤᱨᱩᱫᱽ ᱨᱮ? ᱱᱤᱛᱚᱜ ᱜᱮᱨᱮᱱᱴᱤ ᱫᱚ ᱵᱟᱞᱮ ᱞᱟᱹᱭ ᱫᱟᱲᱮᱭᱟᱜ ᱠᱟᱱᱟ, ᱦᱩᱭ ᱦᱚᱸ ᱫᱟᱲᱮᱭᱟᱜᱼᱟ, ᱵᱟᱝ ᱦᱚᱸ ᱫᱟᱲᱮᱭᱟᱜᱼᱟ᱾ ᱵᱟᱝᱠᱷᱟᱱ ᱱᱚᱜᱼᱚᱭ ᱵᱟᱨᱭᱟ ᱡᱮ ᱢᱮᱱᱟᱜ ᱠᱤᱱ ᱵᱟᱨᱦᱮ ᱨᱮ, ᱩᱱᱠᱤᱱ ᱠᱤᱱ ᱧᱤᱨ ᱵᱟᱲᱟᱭ ᱠᱟᱱ, ᱵᱟᱨᱭᱟ ᱵᱟᱠᱚ ᱥᱟᱵ ᱧᱟᱢ ᱠᱟᱜ ᱠᱤᱱ, ᱩᱱᱠᱤᱱ ᱛᱟᱦᱞᱮ ᱱᱚᱜᱼᱚᱭ ᱯᱩᱨᱟᱹ ᱢᱤᱫ ᱢᱟᱥ ᱦᱩᱭ ᱦᱤᱡᱩᱜ ᱠᱟᱱᱟ, ᱮᱱᱛᱮ ᱨᱮᱦᱚᱸ ᱚᱠᱚᱨ ᱠᱚ ᱥᱟᱵ ᱮᱫ ᱠᱤᱱᱟᱹ? ᱱᱤᱭᱟᱹ ᱵᱤᱥᱚᱭ ᱛᱮ ᱯᱩᱞᱤᱥ, ᱢᱟᱱᱮ ᱩᱱᱤ ᱞᱟᱥᱴᱮ ᱥᱮᱫ ᱵᱟᱠᱚ ᱥᱟᱵ ᱫᱟᱲᱮᱭᱟᱭ ᱠᱟᱱ, ᱱᱤᱭᱟᱹ ᱵᱤᱥᱚᱭ ᱛᱮ ᱯᱩᱞᱤᱥ ᱡᱟᱦᱟᱱᱟᱜ ᱵᱟᱯᱮ ᱢᱮᱛᱟᱣ ᱟᱠᱟᱫ ᱠᱚᱣᱟ? ᱦᱮᱸ, ᱟᱞᱮ ᱞᱮ ᱪᱟᱞᱟᱣ ᱞᱮᱱᱟ ᱢᱮᱢᱮᱱ, ᱡᱮ ᱢᱮᱛᱟ ᱠᱚ ᱠᱟᱱᱟᱞᱮ ᱡᱮ ᱯᱩᱨᱟᱹ ᱢᱤᱫ ᱢᱟᱥ ᱦᱩᱭ ᱦᱤᱡᱩᱜᱚᱜ ᱠᱟᱱᱟ, ᱡᱮ ᱠᱳᱱᱳ ᱪᱮᱫ ᱦᱚᱸ ᱵᱟᱞᱮ ᱧᱟᱢ ᱮᱫᱟ ᱵᱩᱡᱷᱟᱹᱣ, ᱵᱟᱝ ᱫᱚ ᱟᱞᱮ ᱠᱮᱥ ᱞᱟᱦᱟᱜ ᱠᱟᱱ, ᱵᱟᱝ ᱫᱚ ᱟᱞᱮ ᱠᱮᱥ ᱛᱟᱭᱱᱚᱢᱚᱜ ᱠᱟᱱ, ᱪᱮᱫ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱫᱚ ᱩᱱᱠᱩ ᱠᱚ ᱢᱮᱱᱫᱟ ᱡᱮ ᱟᱯᱮ ᱫᱚ ᱪᱮᱫ ᱯᱮ ᱵᱟᱰᱟᱭᱟ? ᱱᱤᱛᱚᱜ ᱢᱳᱵᱟᱭᱤᱞ ᱛᱮᱞᱮ ᱥᱮᱸᱫᱽᱨᱟᱭᱮᱫᱮᱭᱟ, ᱢᱳᱵᱟᱭᱤᱞ ᱛᱮ ᱵᱟᱞᱮ ᱧᱟᱢᱮ ᱠᱟᱱᱟ, ᱱᱤᱭᱟᱹ ᱮᱞᱟᱠᱟ ᱨᱮᱜᱮ ᱵᱟᱹᱱᱩᱭᱟ, ᱛᱟᱦᱞᱮ ᱚᱠᱟ ᱠᱷᱚᱡ ᱞᱮ ᱧᱟᱢ ᱟᱹᱜᱩ ᱯᱮᱭᱟ? ᱟᱞᱮ ᱞᱮ ᱪᱮᱥᱴᱟᱭᱮᱫᱟ, ᱠᱷᱟᱹᱞᱤ ᱠᱚ ᱢᱮᱱᱫᱟ ᱪᱮᱥᱴᱟᱭᱮᱫᱟ, ᱠᱚᱨᱪᱷᱤ, ᱠᱚᱨᱵᱚ, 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 ᱠᱚᱨᱵᱚ ᱛᱮᱜᱮ ᱢᱤᱫ ᱢᱟᱥ ᱯᱟᱨᱚᱢᱚᱜ ᱠᱟᱱᱟ ᱱᱟᱦᱟᱜ᱾ ᱠᱤᱱᱛᱩ ᱩᱱᱠᱤᱱ ᱵᱟᱨᱭᱟ ᱦᱚᱲ ᱫᱚ ᱱᱤᱛ ᱦᱚᱸ ᱵᱟᱠᱚ ᱥᱟᱵ ᱟᱠᱟᱫ ᱠᱤᱱᱟ᱾ ᱱᱤᱭᱟᱹ ᱵᱤᱥᱚᱭ ᱛᱮ, ᱱᱚᱜᱼᱚᱭ ᱡᱮ ᱟᱯᱮ ᱪᱮᱛᱟᱱ ᱨᱮ ᱱᱟᱦᱟᱪᱟᱨ ᱦᱩᱭᱩᱜ ᱠᱟᱱ, ᱱᱤᱭᱟᱹ ᱵᱤᱥᱚᱭ ᱛᱮ ᱫᱤᱥᱚᱢ ᱨᱮᱱ ᱦᱚᱲ ᱪᱮᱫ ᱵᱮᱱ ᱵᱟᱰᱟᱭ ᱦᱚᱪᱚᱭᱮᱫ ᱠᱚᱣᱟ? ᱟᱵᱚ ᱦᱚᱲ ᱥᱚᱢᱟᱡᱽ ᱵᱟ ᱟᱵᱚ ᱟᱹᱫᱤᱵᱟᱹᱥᱤ ᱥᱚᱢᱟᱡᱽ ᱪᱮᱫ ᱵᱮᱱ ᱞᱟᱹᱭ ᱠᱚᱣᱟ ᱥᱳᱥᱟᱞ ᱢᱤᱰᱤᱭᱟ ᱢᱟᱫᱽᱫᱷᱚᱢ ᱛᱮ? ᱱᱤᱭᱟᱹ ᱞᱤᱧ ᱞᱟᱹᱭᱟ ᱡᱮ ᱟᱞᱮ ᱴᱚᱞᱟ ᱨᱮᱱ ᱢᱟ ᱪᱤᱞᱤ ᱦᱚᱸ ᱵᱟᱠᱚ ᱥᱟᱯᱳᱨᱴ ᱟᱞᱮ ᱠᱟᱱ, ᱟᱨ ᱟᱞᱮ ᱵᱤᱨᱳᱫᱷ ᱜᱮ ᱦᱮᱱᱟᱜ ᱟᱠᱟᱫ ᱞᱮᱭᱟ᱾ ᱠᱤᱱᱛᱩ ᱡᱮᱢᱚᱱ ᱡᱟᱦᱟᱸᱭ ᱠᱚ ᱧᱮᱞᱮᱫ ᱟᱨ ᱡᱟᱦᱟᱸᱭ ᱠᱚ ᱟᱸᱡᱚᱢᱮᱫ ᱟᱨ ᱡᱟᱦᱟᱸᱭ ᱠᱚ ᱵᱟᱰᱟᱭᱮᱫ ᱠᱟᱱ, ᱩᱱᱠᱩ ᱡᱮᱢᱚᱱ ᱠᱚ ᱥᱟᱯᱳᱨᱴ ᱞᱮ, ᱟᱨ ᱱᱤᱭᱟᱹ ᱟᱞᱮ ᱟᱹᱰᱤ ᱜᱟᱡᱟᱲ ᱟᱠᱟᱱ ᱞᱮᱠᱟᱱ ᱟᱹᱛᱩ ᱫᱚ ᱡᱮᱢᱚᱱ ᱥᱟᱯᱷᱟ ᱠᱚ ᱜᱚᱲᱚᱣᱟᱞᱮ᱾ ᱢᱟᱱᱮ ᱟᱯᱮ ᱯᱮ ᱠᱷᱚᱡᱚᱜ ᱠᱟᱱᱟ ᱫᱤᱥᱚᱢ ᱨᱮᱱ ᱦᱚᱲ ᱡᱟᱛᱮ ᱱᱤᱭᱟᱹ ᱚᱱᱱᱟᱭ ᱵᱤᱨᱩᱫᱽ ᱨᱮ ᱟᱯᱮ ᱠᱚ ᱜᱚᱲᱚ ᱟᱯᱮ᱾ ᱟᱞᱮ ᱠᱚ ᱜᱚᱲᱚᱣᱟᱞᱮ᱾ ᱡᱮ ᱟᱯᱮ ᱦᱳᱭ ᱩᱱᱠᱩ ᱠᱚ ᱛᱤᱸᱜᱩ ᱫᱟᱨᱟᱢᱚᱜ, ᱛᱟᱭ ᱛᱚ? ᱦᱮᱸ᱾ ᱴᱷᱤᱠ᱾ ᱩᱱᱠᱩ ᱡᱟᱦᱟᱸᱭ ᱠᱚ ᱵᱤᱨ ᱟᱠᱟᱱ ᱟᱞᱮ ᱴᱚᱞᱟ ᱨᱮᱱ ᱦᱚᱲ, ᱟᱞᱮ ᱯᱚᱠᱠᱷᱮ ᱩᱱᱠᱩ ᱡᱮᱢᱚᱱ ᱠᱚ ᱦᱚᱲ ᱠᱚ᱾ ᱴᱷᱤᱠ ᱜᱮᱭᱟ, ᱴᱷᱤᱠ ᱜᱮᱭᱟ᱾